ᱦᱮᱞᱳ ᱜᱟᱭᱥ, ᱱᱚᱜᱼᱚᱭ ᱧᱮᱞ ᱯᱮ, ᱟᱞᱮ ᱫᱚ ᱱᱚᱰᱮ ᱞᱮ ᱡᱩᱨᱩᱜ ᱠᱟᱱᱟ, ᱰᱷᱮᱨ ᱨᱟᱵᱟᱝ ᱮᱫ ᱞᱮᱭᱟ ᱱᱚᱰᱮ᱾ ᱟᱨ ᱢᱤᱫ ᱦᱚᱲ ᱫᱚ ᱥᱤᱞᱚᱝ ᱮ ᱪᱟᱞᱟᱣ ᱞᱮᱱᱟ, ᱛᱮᱦᱮᱧ ᱧᱤᱫᱟᱹ ᱜᱮ ᱦᱮᱡ ᱮᱱᱟ, ᱮᱱᱟᱱ 3:30 ᱵᱟᱡᱮ ᱜᱟᱱ᱾ ᱟᱫᱚ ᱟᱹᱰᱤ ᱨᱟᱵᱟᱝ, ᱟᱫᱚ ᱚᱱᱟᱛᱮ ᱚᱸᱰᱮ ᱞᱮ ᱡᱩᱨᱩᱜ ᱠᱟᱱᱟ᱾ ᱟᱨ ᱢᱤᱫ ᱦᱚᱲ ᱫᱚ ᱥᱟᱦᱟᱱ ᱜᱮᱢᱮᱨ ᱛᱮᱭ ᱯᱟᱹᱴᱤᱣ ᱠᱟᱱᱟ, ᱩᱱᱤ ᱫᱚᱭ ᱥᱩ ᱵᱟᱲᱟᱭᱮᱫ ᱠᱟᱱ ᱛᱟᱦᱮᱸᱱᱟ ᱩᱱᱤ ᱫᱚ᱾ ᱦᱳᱭ, ᱟᱨ ᱩᱱᱤ ᱫᱚᱭ ᱥᱩᱭᱮᱫ ᱠᱟᱱ ᱛᱟᱦᱮᱱᱟ ᱦᱳᱲᱤ᱾ ᱟᱨ ᱩᱱᱤ ᱫᱚ ᱥᱤᱝᱜᱟᱨ ᱠᱟᱱ ᱛᱟᱞᱮᱭᱟ ᱩᱱᱤ ᱫᱚ᱾ ᱩᱱᱤ ᱫᱚ ᱥᱮᱨᱮᱧ ᱵᱚᱞᱮ ᱪᱮᱫ ᱞᱮᱠᱟᱭ ᱥᱮᱨᱮᱧᱟ ᱥᱚᱦᱨᱟᱭ ᱨᱮ, ᱚᱱᱟ ᱧᱮᱞ ᱫᱟ ᱪᱮᱫ ᱞᱮᱠᱟᱭ ᱥᱮᱨᱮᱧᱟ᱾ ᱟᱨ ᱦᱟᱹᱱᱤ ᱫᱚ ᱢᱳᱦᱚᱱ ᱵᱟᱜᱟᱱ ᱨᱮᱱ ᱠᱟᱱ ᱛᱟᱞᱮᱭᱟ᱾ ᱩᱱᱤ ᱫᱚ ᱛᱮᱦᱮᱧ ᱫᱚ ᱨᱟᱵᱟᱝ ᱫᱮᱭᱟ ᱴᱷᱤᱠ ᱛᱮ᱾ ᱟᱫᱚ ᱨᱟᱵᱟᱝ ᱫᱮ ᱠᱟᱱᱟ ᱡᱚᱛᱚ᱾ ᱟᱨ ᱢᱤᱫ ᱦᱚᱲ ᱫᱚ ᱱᱩᱭ ᱫᱚ ᱵᱚᱥ ᱠᱟᱱ ᱛᱟᱞᱮᱭᱟ, ᱱᱩᱭ ᱫᱚ ᱡᱮᱠᱮᱴ ᱠᱚ ᱦᱚᱨᱚᱜ ᱠᱟᱜᱼᱟ ᱡᱚᱛᱚ ᱦᱚᱲ ᱥᱮ᱾ ᱦᱩᱸ ᱨᱮ ᱵᱚᱥ᱾ ᱦᱩᱸ ᱱᱚᱛᱮ ᱨᱮ᱾ ᱩᱱᱤ ᱵᱟᱭ ᱧᱮᱞᱚᱜ ᱠᱟᱱᱟ᱾ ᱟᱨᱮ ᱯᱩᱛᱩᱞᱟ ᱫᱚ ᱩᱱᱤ᱾ ᱟᱨ ᱟᱞᱮ ᱦᱟᱸᱜ ᱥᱚᱨᱦᱟᱭ ᱨᱮ ᱱᱟᱦᱟᱜ ᱞᱮ ᱥᱟᱜᱟᱲ ᱟᱹᱜᱩᱭᱟ᱾ ᱦᱟᱱᱮ ᱛᱟᱞᱮ ᱢᱤᱫᱴᱮᱡ ᱥᱟᱜᱟᱲ᱾ ᱦᱟᱱᱮ ᱦᱟᱱᱛᱮ᱾ ᱟᱫᱚ ᱚᱱᱟᱛᱮ ᱱᱚᱜᱼᱚ ᱱᱚᱰᱮ ᱛᱮᱦᱮᱧ ᱫᱚ ᱨᱟᱵᱟᱝ ᱠᱟᱱᱟ, ᱟᱫᱚ ᱡᱩᱨᱩᱜ ᱠᱟᱱᱟ ᱴᱷᱤᱠ ᱛᱮ᱾ ᱟᱫᱚ ᱠᱩᱲᱦᱟᱹᱣ ᱠᱟᱜ ᱴᱷᱤᱠ ᱛᱮ ᱦᱟᱱᱛᱮ ᱦᱟᱱᱮ ᱪᱮᱫ ᱦᱚᱸ ᱵᱟᱝ ᱧᱮᱞᱚᱜ ᱠᱟᱱᱟ᱾ ᱟᱨ ᱢᱤᱫ ᱦᱚᱲ ᱢᱮᱱᱟᱭᱟ ᱱᱚᱛᱮ ᱵᱤᱸᱫᱷᱟᱹᱲ ᱠᱚ ᱡᱩᱛᱮᱫ ᱠᱟᱱ ᱛᱟᱞᱮᱭᱟ᱾ ᱩᱱᱤ ᱫᱚ ᱦᱟᱹᱱᱤ ᱧᱮᱞ ᱡᱩᱛ ᱫᱟᱭ᱾ ᱟᱨᱦᱚᱸ ᱚᱱᱟ ᱠᱚ ᱡᱮᱨᱮᱫ ᱠᱟᱱ ᱛᱟᱞᱮᱭᱟ᱾ ᱟᱫᱚ ᱱᱤᱛᱚᱜ ᱫᱚ ᱨᱮᱭᱟᱲ ᱟᱹᱣᱨᱤ ᱠᱚᱣᱟ᱾ ᱟᱨ ᱢᱤᱫ ᱦᱚᱲ ᱫᱚ ᱜᱟᱹᱭ ᱜᱩᱯᱤ, ᱩᱱᱤ ᱫᱚ ᱦᱟᱹᱱᱤ ᱛᱚᱨᱟ ᱜᱟᱹᱭ ᱞᱟᱜᱟ ᱤᱫᱤᱭᱮᱫ ᱠᱚᱣᱟ᱾ ᱮ ᱴᱷᱩᱲᱟᱹ, ᱟᱨ ᱩᱱᱤ ᱢᱤᱫᱴᱮᱡ ᱫᱚ ᱵᱟᱢ ᱤᱫᱤᱭᱮᱫᱟ, ᱩᱱᱤ, ᱩᱱᱤᱴᱟᱜ᱾ ᱢᱟᱭᱟ, ᱩᱱᱤ ᱵᱟᱭ ᱤᱫᱤᱭᱮ ᱠᱟᱱ ᱱᱤᱛ ᱦᱚᱸ᱾ ᱟᱨ ᱱᱩᱭ ᱢᱤᱫᱴᱮᱡ ᱫᱚ᱾ ᱟᱨ ᱱᱩᱭ ᱱᱟᱦᱟᱜ᱾ ᱟᱢ ᱫᱚ ᱪᱮᱫ ᱮᱢ ᱢᱟᱜᱽ ᱞᱟᱹᱜᱤᱫ ᱟᱨ? ᱦᱩᱭᱞᱤ? ᱚ᱾ ᱟᱹᱰᱤ ᱟᱸᱴ ᱨᱟᱵᱟᱝ ᱠᱟᱱᱟ ᱛᱮᱦᱮᱧ ᱫᱚ᱾ ᱪᱮᱫ ᱞᱮᱠᱟᱭ ᱠᱩᱲᱦᱟᱹᱣ ᱠᱟᱜᱼᱟ᱾ ᱚᱱᱟ ᱢᱚᱱᱫᱤᱨ ᱠᱟᱱ ᱛᱟᱞᱮᱭᱟ, ᱥᱟᱨᱱᱟ ᱢᱚᱱᱫᱤᱨ᱾ ᱛᱷᱚᱲᱟ ᱛᱷᱚᱲᱟ ᱧᱮᱞᱚᱜ ᱠᱟᱱᱟ᱾ ᱟᱨ ᱦᱟᱱᱛᱮ ᱫᱚ ᱵᱟᱝ ᱧᱮᱞ ᱧᱟᱢᱚᱜ ᱠᱟᱱᱟ, ᱦᱟᱱᱛᱮ ᱫᱚ᱾ ᱩᱱᱤ ᱜᱟᱹᱭ ᱫᱚ ᱛᱤᱨᱮᱵᱮᱱ ᱨᱟᱲᱟᱭᱟ ᱢᱤᱦᱩ ᱫᱚ? ᱨᱟᱲᱟ ᱠᱟᱭ ᱵᱮᱱ, ᱩᱱᱠᱩ ᱜᱟᱹᱭ ᱥᱟᱶ ᱨᱮᱜᱮ ᱪᱮᱫ ᱛᱟᱦᱮᱱ ᱩᱱᱤ ᱢᱟ᱾ ᱦᱮᱸ? ᱟᱫᱚ ᱧᱮᱞ ᱦᱚᱪᱚ ᱠᱮᱫ ᱯᱮᱭᱟᱹᱧ, ᱱᱚᱣᱟ ᱫᱚ ᱜᱟᱲ ᱜᱷᱩᱴᱩ ᱱᱚᱰᱮ ᱠᱷᱚᱡ᱾ ᱟᱹᱰᱤ ᱨᱟᱵᱟᱝ ᱠᱟᱱᱟ, ᱚᱱᱟᱛᱮ ᱤᱧ ᱦᱚᱸ ᱯᱩᱨᱟᱹ ᱦᱚᱸᱜᱼᱚᱭ ᱦᱚᱨᱚᱜ ᱠᱟᱜᱼᱟ᱾ ᱞᱩᱛᱩᱨ ᱠᱚ ᱨᱮᱭᱟᱲ ᱠᱟᱱᱟ, ᱡᱮᱠᱮᱴ ᱢᱚᱡᱽ ᱛᱮ᱾